ᱥᱟᱞᱟᱜ ᱨᱩᱣᱟᱹᱜ ᱠᱟᱱ ᱫᱚ, ᱢᱟᱥᱮ ᱠᱷᱟᱹᱲᱤ ᱧᱚᱜᱟ ᱵᱚᱱ, ᱫᱟᱜ ᱚᱱᱟ ᱥᱟᱛᱮ ᱨᱮ ᱦᱮᱱᱟᱜ, ᱟᱹᱜᱩᱭ ᱢᱮ᱾ ᱦᱚᱴ ᱠᱟᱴᱠᱟᱢ ᱪᱟᱨᱮᱡ ᱮᱱ ᱛᱟᱭᱟ᱾ ᱚᱱᱮ ᱚᱱᱠᱟ᱾ ᱟᱢᱟᱜ ᱛᱮᱫᱚ ᱵᱟᱢ ᱵᱟᱲᱟᱭᱟ, ᱚᱱᱟ ᱫᱚ ᱚᱠᱚᱭ ᱪᱮᱫ ᱟᱠᱟᱫᱟ? ᱵᱟᱵᱟ ᱟᱨ ᱟᱭᱳ ᱜᱮᱛᱚ ᱠᱤᱱ ᱪᱮᱫ ᱟᱠᱟᱫᱟ᱾ ᱟᱫᱚ ᱤᱝᱞᱤᱥ ᱢᱤᱰᱤᱭᱟᱢ ᱠᱤᱱ ᱵᱷᱮᱡᱟ ᱟᱠᱟᱫᱮ ᱫᱚ᱾ ᱵᱷᱮᱡᱟ ᱟᱠᱟᱫᱮᱭᱟ᱾ ᱚᱱᱮ ᱚᱱᱠᱟᱱ ᱠᱟᱛᱷᱟ᱾ ᱱᱤᱭᱟᱹ ᱛᱮ ᱪᱮᱫ ᱫᱚ ᱫᱚᱨᱠᱟᱨ? ᱤᱝᱞᱤᱥ ᱫᱚ ᱛᱟᱭᱚᱢᱚᱜ ᱢᱟ, ᱤᱧ ᱵᱟᱹᱧ ᱢᱟᱱᱟᱭᱟ ᱡᱮ ᱡᱚᱛᱚ ᱤᱭᱟᱹ ᱡᱚᱛᱚ ᱛᱮᱜᱮ ᱵᱚ ᱪᱮᱫᱚᱜᱼᱟ, ᱮᱠᱷᱮᱱ ᱟᱵᱚᱣᱟᱜ ᱛᱮᱫᱚ ᱵᱮᱥ ᱞᱮᱠᱟ ᱵᱚ ᱪᱮᱫᱚᱜ ᱢᱟ᱾ ᱛᱟᱨᱯᱚᱨᱮ ᱡᱚᱛᱚᱣᱟᱜ ᱪᱮᱫᱚᱜ ᱠᱟᱛᱷᱟ ᱫᱚ ᱡᱟᱱᱟᱢ ᱟᱲᱟᱝ ᱯᱨᱚᱛᱷᱚᱢ ᱫᱚᱨᱠᱟᱨ᱾ ᱦᱳᱭ, ᱡᱟᱱᱟᱢ ᱟᱲᱟᱝ ᱢᱟᱲᱟᱝ ᱟᱨ ᱤᱱᱟᱹ ᱛᱟᱭᱚᱢ ᱫᱚ ᱡᱚᱛᱚ ᱟᱲᱟᱝ ᱪᱮᱫ ᱢᱟ᱾ ᱟᱵᱚ ᱢᱟ ᱱᱚᱝᱠᱟᱜ ᱠᱟᱱᱟ ᱪᱮ ᱡᱟᱱᱟᱢ ᱟᱲᱟᱝ ᱢᱟᱵᱚ ᱦᱤᱲᱤᱧ ᱦᱚᱪᱚᱭᱮᱫ ᱠᱚᱣᱟ, ᱮᱴᱟᱜ ᱟᱲᱟᱝ ᱛᱮᱜᱮ ᱵᱚ ᱦᱳᱣᱟᱴᱮᱜᱼᱟ ᱵᱟᱝ? ᱦᱳᱭ᱾ ᱚᱱᱮ ᱮᱱᱟᱝ ᱨᱤᱧ ᱢᱮᱱ ᱠᱮᱫ ᱞᱮᱠᱟ, ᱚᱱᱮ ᱠᱟᱴᱠᱚᱢ ᱪᱟᱨᱮᱡ ᱮᱱ ᱛᱟᱭ ᱠᱷᱟᱱ ᱦᱚᱣᱟᱴ ᱠᱟᱴᱠᱚᱢ ᱪᱟᱨᱮᱡ, ᱟᱡ ᱵᱟᱵᱟ ᱜᱮ ᱢᱮᱱ ᱦᱚᱪᱚᱜ ᱠᱟᱱᱟ᱾ ᱮᱱᱠᱷᱟᱱ ᱩᱱᱤ ᱟᱡ ᱟᱭᱳ ᱵᱟᱧᱪᱟᱣ ᱮᱱᱟᱭ ᱠᱤ? ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ᱾ ᱛᱚᱵᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ ᱱᱚᱣᱟ ᱵᱷᱤᱰᱤᱭᱳ ᱪᱮᱱᱮᱞ ᱛᱮ᱾ ᱛᱚ ᱵᱚᱭᱦᱟ ᱠᱚ, ᱱᱤᱛᱚᱜ ᱢᱮᱱᱟᱜ ᱵᱚᱱᱟ ᱟᱵᱚ ᱡᱟᱢᱰᱤ ᱟᱹᱛᱩ ᱨᱮ, ᱡᱟᱢᱰᱤ ᱡᱟᱦᱟᱸ ᱪᱮ ᱵᱟᱫᱟᱢ ᱯᱟᱦᱟᱲ ᱥᱩᱨ ᱨᱮ, ᱟᱞᱮ ᱟᱹᱛᱩ ᱥᱩᱨ ᱨᱮᱜᱮ, ᱜᱩᱢᱤᱫ ᱥᱩᱨ ᱨᱮ᱾ ᱟᱨ ᱱᱚᱰᱮ ᱫᱚ ᱡᱟᱦᱟᱸ ᱫᱩᱯᱲᱩᱵ ᱯᱟᱹᱪᱷᱞᱟᱹ ᱨᱮᱵᱚᱱ ᱧᱮᱞᱮᱜᱼᱟ, ᱱᱚᱰᱮ ᱫᱚ ᱢᱟᱹᱡᱷᱤ ᱠᱚᱣᱟᱜ ᱫᱩᱯᱲᱩᱵ ᱦᱩᱭᱩᱜ ᱠᱟᱱᱟ᱾ ᱢᱟᱹᱡᱷᱤ ᱠᱚ ᱚᱠᱟ ᱞᱮᱠᱟ ᱛᱮᱵᱚ ᱢᱤᱫᱚᱜᱼᱟ, ᱨᱟᱭᱨᱤᱛ ᱠᱚᱵᱚ ᱢᱤᱫᱟ, ᱢᱤᱫ ᱞᱮᱠᱟ ᱛᱮᱵᱚ ᱠᱟᱹᱢᱤᱭᱟ, ᱢᱤᱫ ᱞᱮᱠᱟ ᱛᱮᱵᱚ ᱯᱟᱨᱟᱵᱽ ᱯᱩᱱᱟᱹᱭᱟ, ᱚᱱᱟ ᱤᱫᱤ ᱠᱟᱛᱮ ᱜᱟᱞᱚᱪ ᱦᱩᱭᱩᱜ ᱠᱟᱱᱟ᱾ ᱛᱚ ᱚᱱᱟ ᱢᱟᱲᱟᱝ ᱨᱮ, ᱢᱟᱲᱟᱝ ᱫᱚ ᱢᱟᱹᱡᱷᱤ ᱠᱚᱣᱟᱜ ᱢᱤᱫᱩᱱ ᱦᱩᱭᱩᱜ ᱠᱟᱱᱟ᱾ ᱢᱟᱹᱡᱷᱤ ᱠᱚ ᱢᱟᱲᱟᱝ ᱵᱚ ᱧᱮᱯᱮᱞ ᱪᱤᱯᱱᱟᱹᱯ ᱞᱮᱱ ᱜᱮ, ᱚᱱᱟ ᱤᱫᱤ ᱠᱟᱛᱮ ᱜᱟᱞᱚᱪ ᱦᱩᱭᱩᱜ ᱠᱟᱱᱟ᱾ ᱛᱚ ᱜᱟᱞᱚᱪ ᱠᱚᱫᱚ ᱮᱱᱟᱝ ᱠᱷᱚᱱ ᱦᱩᱭᱩᱜ ᱠᱟᱱ ᱛᱟᱦᱮᱱᱟ, ᱟᱫᱚ ᱱᱚᱰᱮ ᱫᱚ ᱪᱟᱵᱟ ᱦᱩᱭᱩᱜ ᱠᱟᱱᱟ᱾ ᱱᱚᱜᱼᱚᱭ ᱠᱚᱢ ᱜᱮᱭᱟ, ᱛᱮᱦᱮᱧ ᱫᱚ ᱛᱩᱨᱩᱭ ᱜᱚᱴᱟᱝ ᱟᱹᱛᱩ ᱨᱮᱱ ᱢᱟᱹᱡᱷᱤ ᱠᱚᱠᱚ ᱫᱩᱲᱩᱵ ᱞᱮᱱ ᱛᱟᱦᱮᱸᱫ᱾ ᱟᱫᱚ ᱚᱱᱟ ᱥᱟᱶᱛᱮ ᱢᱟᱹᱡᱷᱤ ᱵᱟᱵᱟ ᱨᱮᱱ ᱦᱚᱯᱚᱱ ᱠᱚ, ᱟᱹᱛᱩ ᱠᱚᱨᱮᱱ ᱦᱚᱲ ᱠᱚ ᱠᱤᱪᱷᱩ ᱠᱚ ᱦᱮᱡ ᱟᱠᱟᱱᱟ᱾ ᱛᱚ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱛᱮᱦᱮᱧ ᱱᱚᱰᱮ ᱡᱟᱦᱚᱸ ᱱᱚᱣᱟ ᱴᱚᱴᱷᱟ ᱨᱮᱱ, ᱟᱫᱚ ᱩᱯᱩᱨ ᱵᱮᱲᱟ ᱯᱤᱲ ᱨᱮᱭᱟᱜ ᱴᱚᱴᱷᱟ ᱠᱟᱱᱟ, ᱡᱟᱢᱰᱤ ᱴᱚᱴᱷᱟ᱾ ᱱᱚᱣᱟ ᱫᱚ ᱩᱯᱩᱨ ᱵᱮᱲᱟ ᱯᱤᱲ ᱨᱮᱭᱟᱜ ᱡᱟᱢᱰᱤ ᱴᱚᱴᱷᱟ ᱠᱟᱱᱟ᱾ ᱚᱸᱰᱮ ᱫᱩᱯᱲᱩᱵ ᱦᱩᱭ ᱟᱠᱟᱱᱟ᱾ ᱱᱚᱜᱼᱚᱭ ᱡᱟᱢᱰᱤ ᱩᱞ ᱵᱟᱜᱽᱣᱟᱱ ᱨᱮᱜᱮ, ᱱᱚᱛᱮ ᱨᱮ ᱱᱚᱜᱼᱚᱭ ᱩᱞ ᱫᱟᱨᱮ ᱠᱚ ᱢᱮᱱᱟᱜᱼᱟ ᱛᱟᱵᱚ, ᱧᱮᱞ ᱢᱟ, ᱚᱱᱟ ᱩᱞ ᱫᱟᱨᱮ ᱵᱩᱴᱟᱹ ᱨᱮ ᱫᱩᱯᱲᱩᱵ ᱦᱩᱭᱩᱜ ᱠᱟᱱᱟ᱾ ᱟᱨ ᱱᱤᱛᱚᱝ ᱚᱠᱛᱚ ᱟᱹᱭᱩᱵᱚᱜ ᱪᱮᱛᱟᱱ ᱨᱮ, ᱟᱨ ᱢᱤᱴᱤᱝ ᱠᱚᱫᱚ ᱪᱟᱵᱟ ᱦᱩᱭᱩᱜ ᱠᱟᱱᱟ᱾ ᱡᱟᱦᱳ, ᱤᱧ ᱢᱟᱹᱡᱷᱤ ᱵᱟᱵᱟᱭ ᱢᱮᱛᱟᱫᱤᱧ ᱛᱟᱦᱮᱸᱫ, "ᱫᱮᱞᱟ ᱞᱟᱝ ᱪᱟᱞᱟᱣ ᱧᱚᱜᱚᱜᱼᱟ, ᱢᱟᱹᱡᱷᱤ ᱠᱚᱣᱟᱜ ᱢᱤᱴᱤᱝ ᱦᱩᱭᱩᱜ ᱠᱟᱱᱟ, ᱫᱮᱞᱟ ᱜᱚᱲᱚ ᱧᱚᱜ ᱟᱹᱧ ᱢᱮ᱾" ᱤᱧ ᱦᱚᱸ ᱟᱫᱚ ᱤᱧ ᱦᱮᱡ ᱞᱮᱱ ᱛᱟᱦᱮᱸᱫ᱾ ᱢᱟᱹᱡᱷᱤ ᱠᱚᱣᱟᱜ ᱢᱤᱴᱤᱝ ᱦᱩᱭᱱᱟ, ᱟᱹᱰᱤ ᱨᱟᱹᱥᱠᱟᱹᱧ ᱵᱩᱡᱷᱟᱹᱣ ᱠᱮᱫᱼᱟ᱾ ᱡᱟᱦᱳ, ᱡᱩᱢᱤᱫᱚᱜ ᱫᱚ ᱢᱟᱨᱟᱝ ᱡᱤᱱᱤᱥ ᱠᱟᱱ ᱜᱮᱭᱟ᱾ ᱩᱲᱤᱭᱟᱹᱛᱮ ᱚᱱᱮ ᱠᱟᱛᱷᱟ ᱢᱮᱱᱟᱜᱼᱟ, "ᱮᱠᱚᱛᱟ ᱦᱤ ᱵᱚᱲᱚ᱾" ᱟᱫᱚ ᱢᱟᱹᱡᱷᱤ ᱠᱚ ᱢᱤᱫᱚᱜ ᱨᱮᱭᱟᱜ ᱢᱤᱫᱴᱤᱡ ᱫᱩᱯᱲᱩᱵ ᱦᱩᱭᱩᱜ ᱠᱟᱱᱟ᱾ ᱩᱯᱩᱨ ᱵᱮᱲᱟ ᱯᱤᱲ ᱨᱮ ᱡᱟᱦᱟᱸ ᱛᱤᱱᱟᱹᱜ ᱜᱮ ᱢᱟᱹᱡᱷᱤ ᱢᱮᱱᱟᱜ ᱠᱚᱣᱟ, ᱡᱚᱛᱚ ᱦᱚᱲ ᱢᱤᱫ ᱫᱤᱱ ᱦᱟᱸᱜ ᱢᱤᱴᱤᱝ ᱦᱩᱭᱩᱜᱼᱟ, ᱚᱱᱟ ᱠᱚᱨᱮᱱᱟᱜ ᱟᱞᱳᱪᱚᱱᱟ ᱦᱩᱭᱩᱜ ᱠᱟᱱᱟ᱾ ᱚᱱᱟ ᱢᱟᱲᱟᱝ ᱨᱮ ᱴᱚᱴᱷᱟ ᱡᱟᱹᱱᱤ ᱢᱤᱴᱤᱝ ᱦᱩᱭᱩᱜ ᱠᱟᱱᱟ, ᱢᱤᱫᱩᱱ ᱦᱩᱭᱩᱜ ᱠᱟᱱᱟ, ᱡᱟᱦᱟᱸ ᱪᱮ ᱟᱹᱞᱤᱧ ᱛᱮᱦᱮᱧ ᱞᱤᱧ ᱵᱟᱰᱟᱭ ᱧᱟᱢ ᱠᱮᱜᱼᱟ, ᱟᱞᱮ ᱱᱚᱣᱟ ᱡᱟᱦᱟᱸ ᱩᱯᱩᱨ ᱵᱮᱲᱟ ᱯᱤᱲ, ᱩᱯᱩᱨ ᱵᱮᱲᱟ ᱢᱮᱱᱫᱚ ᱫᱨᱳᱯᱚᱫᱤ ᱢᱩᱨᱢᱩ ᱡᱟᱦᱟᱸᱭᱟᱜ ᱡᱟᱱᱟᱢ ᱟᱹᱛᱩ, ᱚᱱᱟ ᱟᱹᱛᱩ ᱧᱩᱛᱩᱢ ᱛᱮᱜᱮ ᱟᱞᱮᱭᱟᱜ ᱯᱤᱲ ᱫᱚ ᱦᱩᱭ ᱟᱠᱟᱱᱟ᱾ ᱟᱨ ᱚᱱᱟ ᱯᱤᱲ ᱨᱮᱫᱚ 52ᱴᱤ ᱟᱹᱛᱩ ᱢᱮᱱᱟᱜᱼᱟ ᱟᱨ ᱱᱚᱴᱤ ᱴᱚᱴᱷᱟ ᱢᱮᱱᱟᱜᱼᱟ᱾ ᱟᱨ ᱚᱱᱟ ᱱᱚᱴᱤ ᱴᱚᱴᱷᱟ ᱨᱮᱱ ᱢᱟᱹᱡᱷᱤ ᱠᱚ ᱵᱷᱤᱱᱟᱹ ᱵᱷᱤᱱᱟᱹ ᱴᱚᱴᱷᱟ ᱰᱮᱴ ᱨᱮ, ᱛᱟᱹᱨᱤᱠᱷ ᱨᱮᱠᱚ ᱢᱤᱴᱤᱝ ᱠᱮᱜᱼᱟ, ᱢᱤᱫᱩᱱ ᱠᱮᱜᱼᱟ ᱠᱚ᱾ ᱟᱫᱚ ᱛᱮᱦᱮᱧᱟᱜ ᱛᱟᱹᱨᱤᱠᱷ ᱨᱮᱫᱚ ᱡᱟᱢᱰᱤ ᱴᱚᱴᱷᱟ ᱨᱮᱱᱟᱜ ᱢᱤᱫᱩᱱ ᱛᱟᱦᱮᱸ ᱠᱟᱱᱟ᱾ ᱡᱟᱦᱳ, ᱟᱹᱰᱤ ᱨᱟᱹᱥᱠᱟᱹ ᱨᱮᱭᱟᱜ ᱠᱟᱛᱷᱟ᱾ ᱤᱧ ᱦᱚᱸ ᱦᱮᱡ ᱮᱱᱟ, ᱢᱟᱹᱡᱷᱤ ᱠᱚ ᱥᱟᱞᱟᱜ ᱧᱟᱯᱟᱢ ᱦᱩᱭᱱᱟ ᱟᱨ ᱢᱟᱹᱡᱷᱤ ᱠᱚ ᱟᱠᱚᱣᱟᱜ ᱠᱟᱛᱷᱟ ᱠᱚ ᱫᱚᱦᱚ ᱠᱮᱜᱼᱟ, ᱜᱟᱞᱚᱪ ᱵᱟᱲᱟ ᱦᱩᱭᱱᱟ᱾ ᱟᱹᱰᱤ ᱨᱟᱹᱥᱠᱟᱹ ᱜᱮ, ᱨᱟᱹᱥᱠᱟᱹ ᱜᱮ ᱢᱟᱱᱮ ᱪᱮᱫ, ᱟᱵᱚ ᱚᱠᱟ ᱞᱮᱠᱟ ᱛᱮᱵᱚ ᱢᱤᱫᱚᱜᱼᱟ, ᱯᱟᱨᱟᱵᱽ ᱯᱩᱱᱟᱹᱭ ᱵᱚ ᱢᱤᱫᱟ, ᱟᱵᱚᱨᱮᱱ ᱦᱚᱲ ᱠᱚ ᱢᱤᱫᱚᱜᱼᱟ, ᱚᱱᱟ ᱤᱫᱤ ᱠᱟᱛᱮ ᱜᱟᱞᱚᱪ ᱫᱚᱦᱚᱭᱮᱱᱟ᱾ ᱟᱵᱚᱨᱮᱱ ᱜᱚᱢᱠᱮ ᱠᱚ ᱡᱟᱦᱟᱸ ᱠᱚ ᱪᱟᱞᱟᱣ ᱞᱮᱱᱟ, ᱟᱵᱚᱨᱮᱱ ᱡᱟᱦᱟᱸ ᱛᱤᱱᱟᱹᱜ ᱱᱟᱦᱟᱜ ᱠᱚᱲᱟ ᱞᱮᱠᱟᱱ ᱠᱚ, ᱱᱩᱠᱩ ᱠᱚᱲᱟ ᱞᱮᱠᱟᱱ ᱠᱚ, ᱩᱱᱠᱩ ᱨᱟᱵᱲᱮ ᱥᱚᱲ ᱞᱮᱠᱟᱱ ᱠᱚ, ᱠᱚᱲᱟ ᱠᱚ ᱱᱟᱦᱟᱜ ᱡᱟᱦᱟᱸ ᱠᱚ ᱪᱟᱞᱟᱣ ᱞᱮᱱᱟ, ᱩᱱᱠᱩ ᱢᱤᱫᱴᱟᱝ ᱠᱚ ᱡᱤᱛ ᱠᱮᱜᱼᱟ ᱠᱚ᱾ ᱢᱤᱫᱴᱟᱝ ᱫᱚ ᱥᱩᱠᱞᱟᱞ ᱢᱟᱨᱰᱤ, ᱚᱱᱟ ᱦᱟᱸᱜ ᱤᱭᱟᱹ ᱨᱮᱜᱮ ᱱᱟᱦᱟᱜ ᱵᱚᱱ ᱧᱮᱞ ᱟᱠᱟᱫᱼᱟ᱾ ᱥᱩᱠᱞᱟᱞ ᱢᱟᱨᱰᱤ ᱟᱨ ᱚᱱᱟ ᱴᱟᱴᱟ ᱵᱟᱡᱟᱨ ᱴᱚᱯᱟᱨ ᱥᱟᱫᱚᱢ ᱨᱤᱱᱤᱡ ᱦᱤᱨᱳ, ᱩᱱᱠᱩ ᱠᱚ ᱛᱤᱱᱟᱹᱜ ᱜᱟᱱ ᱠᱚ ᱡᱤᱛ ᱠᱮᱜᱼᱟ᱾ ᱡᱮᱦᱮᱛᱩ ᱟᱠᱚ ᱵᱟᱹᱨᱯᱟᱫᱟ ᱠᱷᱚᱱ ᱛᱟᱲᱟᱢ ᱛᱟᱲᱟᱢ ᱛᱮ ᱫᱤᱞᱞᱤ ᱠᱚ ᱪᱟᱞᱟᱣ ᱮᱱᱟ, ᱛᱷᱚᱲᱮ ᱥᱚᱦᱚᱡ ᱡᱤᱱᱤᱥ ᱠᱟᱱᱟ? ᱚᱱᱟ ᱫᱚ ᱵᱟᱝ ᱠᱟᱱᱟ᱾ ᱟᱠᱚ ᱛᱮᱦᱮᱧ ᱠᱚ ᱜᱚᱰ ᱡᱚᱦᱟᱨ ᱟᱠᱟᱫᱼᱟ ᱡᱟᱦᱮᱨ ᱜᱟᱲ ᱨᱮ, ᱡᱟᱦᱟᱸ ᱡᱟᱦᱟᱸ ᱠᱚ ᱞᱮᱵᱮᱫ ᱤᱫᱤᱜ ᱠᱟᱱᱟ, ᱚᱱᱟ ᱡᱟᱭᱜᱟ ᱫᱚ ᱱᱟᱦᱟᱜ ᱩᱱᱤ ᱡᱟᱦᱮᱨ ᱟᱭᱳ ᱜᱮ ᱟᱛᱟᱝ ᱤᱫᱤ᱾ ᱚᱛ ᱨᱮᱫᱚ ᱵᱟᱭ ᱧᱩᱨᱩᱜ ᱠᱟᱱᱟ, ᱚᱱᱟ ᱫᱚ ᱥᱟᱹᱨᱤ ᱠᱟᱛᱷᱟ ᱜᱮ᱾ ᱞᱟᱸᱜᱟ ᱦᱚᱸ ᱵᱟᱠᱚ ᱵᱩᱡᱷᱟᱹᱣᱟ, ᱨᱮᱸᱜᱮᱡ ᱦᱚᱸ ᱵᱟᱠᱚ ᱵᱩᱡᱷᱟᱹᱣᱟ᱾ ᱥᱮᱛᱟᱭ ᱯᱟᱸᱡᱟ ᱞᱮᱫ ᱠᱚᱣᱟ ᱯᱟᱨᱟ᱾ ᱥᱮᱛᱟ, ᱦᱳᱭ, ᱠᱟᱲᱤᱭᱟ ᱥᱮᱛᱟ᱾ ᱜᱟᱹᱲᱤ᱾ ᱠᱟᱲᱤᱭᱟ ᱥᱮᱛᱟ ᱠᱚ ᱜᱟᱹᱲᱤ, ᱜᱟᱹᱲᱤ, ᱜᱟᱹᱲᱤ᱾ ᱵᱟᱹᱨᱯᱟᱫᱟ ᱠᱚ ᱪᱟᱞᱟᱣᱮᱱ ᱡᱚᱦᱚᱜ ᱥᱮᱛᱟ᱾ ᱩᱱ ᱡᱚᱦᱚᱜ ᱫᱚ ᱥᱮᱛᱟ, ᱩᱱᱤ ᱫᱚ ᱵᱷᱩᱵᱽᱱᱮᱥᱚᱨ ᱨᱮ ᱟᱯᱮ ᱦᱚᱸ ᱧᱮᱞ ᱯᱮ, ᱟᱵᱚ ᱱᱩᱭ ᱥᱩᱨ ᱨᱮᱱ ᱦᱚᱲ ᱠᱟᱱᱟ ᱵᱚᱱ, ᱠᱚᱴᱷᱚᱫᱤᱲᱤ ᱟᱹᱣᱨᱤ ᱵᱚᱱ ᱥᱮᱴᱮᱨᱚᱜᱼᱟ, ᱞᱩᱜᱩᱵᱩᱨᱩ ᱟᱹᱣᱨᱤ ᱵᱚᱱ ᱥᱮᱴᱮᱨᱚᱜᱼᱟ᱾ ᱛᱤᱱᱟᱹᱜ ᱜᱟᱱ ᱫᱚᱵᱚ ᱥᱮᱴᱮᱨ ᱟᱠᱟᱱ ᱜᱮᱭᱟ, ᱵᱟᱝᱟ ᱢᱮᱱᱛᱮ ᱫᱚ ᱵᱟᱝᱟ᱾ ᱚᱱᱟ ᱡᱟᱭᱜᱟ ᱠᱚ, ᱚᱱᱮ ᱦᱚᱞᱟ ᱨᱤᱧ ᱢᱮᱱ ᱠᱮᱫ ᱞᱮᱠᱟᱱ ᱠᱟᱛᱷᱟ, ᱥᱟᱨᱡᱚᱢ ᱫᱟᱨᱮ ᱨᱮᱵᱚᱱ ᱵᱚᱸᱜᱟ ᱵᱩᱨᱩᱭᱮᱫᱼᱟ, ᱡᱚᱛᱚ ᱜᱮᱵᱚᱱ ᱵᱟᱲᱟᱭᱟ᱾ ᱥᱟᱨᱡᱚᱢ ᱫᱟᱨᱮ ᱨᱚᱲ ᱠᱟᱱᱟᱭ, ᱡᱚᱦᱟᱨ ᱟᱛᱮᱧ ᱢᱮᱱᱮᱫᱼᱟ, ᱩᱱᱤ ᱫᱚ ᱟᱹᱣᱨᱤ ᱵᱚᱱ ᱧᱮᱞᱮᱭᱟ᱾ ᱛᱚᱵᱮ ᱤᱧ ᱫᱚ ᱡᱚᱛᱚ ᱫᱤᱱ ᱜᱤᱧ ᱧᱮᱞᱮ ᱠᱟᱱᱟ, ᱡᱚᱛᱚ ᱫᱤᱱ ᱢᱮᱱᱠᱷᱟᱱ ᱫᱚ ᱵᱚᱨᱥᱚ ᱨᱮ ᱢᱤᱫ ᱫᱷᱟᱣ ᱫᱚ ᱱᱟᱦᱟᱜ ᱤᱧ ᱧᱮᱞᱮ ᱠᱟᱱ ᱞᱮᱠᱟᱱ ᱠᱟᱛᱷᱟ᱾ ᱚᱱᱟ ᱡᱟᱭᱜᱟ ᱦᱚᱸ ᱟᱹᱣᱨᱤ ᱵᱚᱱ ᱥᱮᱴᱮᱨᱚᱜᱼᱟ᱾ ᱚᱠᱟ ᱞᱮᱠᱟ ᱩᱱᱤ ᱫᱟᱨᱮ ᱪᱮᱫ ᱮ ᱨᱚᱲ ᱞᱮᱜᱼᱟ, ᱪᱮᱫ ᱫᱚ ᱵᱟᱝᱟ, ᱪᱮᱫ ᱞᱟᱹᱜᱤᱫ ᱮ ᱢᱟᱱᱟ ᱠᱮᱜᱼᱟ, ᱚᱱᱟ ᱦᱚᱸ ᱵᱟᱵᱚᱱ ᱪᱮᱫ ᱟᱠᱟᱫᱟ᱾ ᱟᱨ ᱱᱚᱰᱮ ᱟᱹᱰᱤᱜᱟᱱ ᱞᱮᱠᱟᱱ ᱜᱟᱹᱠᱷᱩᱲ ᱜᱚᱢᱠᱮ ᱞᱮᱠᱟᱱ ᱠᱚ ᱦᱮᱱᱟᱜ ᱵᱚᱱᱟ, ᱚᱱᱟ ᱡᱟᱭᱜᱟ ᱫᱚ ᱥᱮᱴᱮᱨᱚᱜ ᱫᱚᱨᱠᱟᱨ ᱠᱟᱱᱟ, ᱤᱧᱟᱹᱜ ᱢᱮᱱ ᱞᱮᱠᱟᱛᱮ᱾ ᱚᱱᱟ ᱵᱚᱭᱚᱥ ᱦᱩᱭᱩᱜ ᱠᱟᱱᱟ 445 ᱵᱚᱨᱥᱚ ᱛᱟᱦᱮᱸ ᱞᱮᱱ ᱛᱟᱦᱮᱸᱫ᱾ ᱚᱱᱟ ᱫᱟᱨᱮ᱾ ᱢᱮᱱᱟᱜ ᱜᱮᱭᱟ᱾ ᱚᱨᱟ ᱛᱮᱠᱚ ᱜᱮᱫ ᱞᱮᱜᱼᱟ, ᱱᱟᱛᱮ ᱠᱷᱚᱱ ᱦᱟᱱᱛᱮ ᱯᱟᱨᱚᱢᱮᱱᱟ, ᱱᱟᱛᱮ ᱠᱷᱚᱱ ᱱᱟᱛᱮ ᱯᱟᱨᱚᱢᱮᱱᱟ᱾ ᱮᱱ ᱨᱮᱦᱚᱸ ᱩᱱᱤ ᱫᱚ ᱨᱟᱠᱟᱵ ᱮᱱ ᱜᱮᱭᱟ᱾ ᱟᱨ ᱩᱱᱤ ᱫᱟᱨᱮ ᱪᱮᱫ ᱪᱮᱫ ᱮ ᱢᱮᱱ ᱞᱮᱜᱼᱟ, ᱚᱠᱚᱭ ᱚᱠᱚᱭ ᱠᱤᱱ ᱚᱨᱟ ᱠᱤᱱ ᱚᱨᱮᱫ ᱛᱟᱦᱮᱸᱫ, ᱩᱱᱠᱤᱱ ᱚᱠᱟ ᱡᱟᱭᱜᱟ ᱨᱮᱠᱤᱱ ᱪᱤᱠᱟᱹᱭᱮᱱᱟ, ᱚᱱᱟ ᱜᱚᱡ ᱞᱮᱠᱤᱱ ᱩᱱᱠᱩ ᱫᱚ᱾ ᱵᱟᱝ, ᱚᱱᱟ ᱦᱩᱭᱩᱜ ᱵᱚᱸᱜᱟ ᱫᱟᱨᱮ᱾ ᱟᱹᱰᱤ ᱦᱟᱦᱟᱲᱟ ᱞᱮᱠᱟᱱ ᱠᱟᱛᱷᱟ, ᱵᱚᱸᱜᱟ ᱵᱩᱨᱩ ᱪᱮᱛᱟᱱ ᱨᱮ ᱫᱟᱲᱮ ᱦᱮᱱᱟᱜ ᱜᱮᱭᱟ᱾ ᱢᱮᱱᱟᱜᱼᱟ, ᱡᱚᱛᱚᱣᱟᱜ ᱛᱟᱵᱚᱱ ᱫᱟᱲᱮ ᱢᱮᱱᱟᱜᱼᱟ᱾ ᱛᱮᱦᱮᱧ ᱡᱳᱨ ᱫᱟᱲᱮ ᱛᱟᱦᱮᱸ ᱟᱹᱰᱤ ᱥᱚᱠᱛᱚ ᱫᱟᱲᱮ ᱦᱮᱱᱟᱜᱼᱟ, ᱢᱟᱱᱮ ᱦᱟᱦᱟᱲᱟ ᱜᱮ᱾ ᱥᱟᱫᱚᱢ ᱛᱮ ᱚᱨ ᱵᱤᱱ ᱢᱮᱱᱟ, ᱩᱱᱤ ᱛᱷᱚᱲᱮ ᱵᱟᱹᱱᱩᱜ ᱠᱷᱚᱱ ᱵᱟᱹᱱᱩᱜ ᱠᱚᱣᱟ᱾ ᱢᱤᱫᱴᱤᱡ ᱡᱟᱭᱜᱟ ᱨᱮ ᱟᱹᱞᱤᱧ ᱥᱟᱢᱟᱝ ᱨᱮ ᱟᱞᱮ ᱦᱚᱸ ᱱᱚᱝᱠᱟ ᱜᱮ ᱵᱚᱸᱜᱟ ᱵᱩᱨᱩ ᱞᱮ ᱵᱟᱹᱜᱤ ᱞᱮᱫᱼᱟ᱾ ᱛᱚ ᱢᱤᱫᱴᱤᱡ ᱰᱟᱺᱜᱩᱣᱟᱹ ᱠᱚᱲᱟ ᱥᱟᱞᱟᱜ ᱟᱹᱞᱤᱧ ᱟᱞᱮᱭᱟᱜ ᱫᱷᱚᱨᱚᱢ ᱟᱠᱷᱲᱟ ᱛᱟᱞᱟᱨᱮ ᱜᱚᱥᱟᱬᱮ ᱠᱚ ᱨᱟᱹᱯᱩᱫ ᱮᱱᱟ ᱵᱚᱸᱜᱟ ᱵᱩᱨᱩ᱾ ᱡᱟᱦᱟᱸ ᱠᱤ ᱯᱮᱭᱟ ᱠᱷᱩᱱᱴᱤ ᱛᱟᱦᱮᱸ ᱞᱮᱱᱟ ᱟᱵᱚ, ᱢᱤᱫᱴᱤᱡ ᱠᱚᱲᱟ ᱥᱟᱞᱟᱜ ᱞᱤᱧ ᱫᱩᱲᱩᱵ ᱟᱠᱟᱱᱟ᱾ ᱚᱱᱟ ᱛᱟᱞᱟ ᱨᱮᱭᱟᱜ ᱠᱷᱩᱱᱴᱤ ᱫᱚ ᱵᱮᱨᱮᱫ ᱮᱱᱟ, ᱛᱟᱞᱟ ᱨᱟᱠᱟᱵ ᱮᱱᱟ, ᱵᱮᱨᱮᱫ ᱮᱱᱟ᱾ ᱟᱡ ᱛᱮᱜᱮ᱾ ᱯᱮ ᱫᱷᱟᱣ᱾ ᱚᱠᱚᱭ ᱦᱚᱸ ᱵᱟᱹᱱᱩᱜ ᱠᱚᱣᱟ᱾ ᱟᱫᱚ ᱩᱱᱤ ᱠᱚᱲᱟᱧ ᱢᱮᱛᱟᱭ ᱠᱟᱱᱟ, "ᱮ ᱵᱷᱟᱹᱭ, ᱱᱚᱣᱟ ᱢᱟ ᱟᱡ ᱛᱮ ᱨᱟᱠᱟᱵ ᱮᱱ, ᱦᱚᱸᱭ ᱢᱮᱱᱮᱫᱼᱟ, ᱟᱡ ᱛᱮ ᱨᱟᱠᱟᱵ ᱮᱱᱟ, ᱪᱤᱞᱤ ᱦᱚᱸ ᱵᱟᱹᱱᱩᱜ ᱠᱚᱣᱟ᱾" ᱜᱚᱥᱟᱬᱮ ᱨᱟᱹᱯᱩᱫ ᱮᱱ, ᱢᱮᱛᱟᱭ ᱠᱟᱱᱟ, "ᱜᱚᱥᱟᱬᱮ ᱤᱧᱤᱧ ᱵᱮᱱᱟᱣᱟ, ᱤᱧᱤᱧ ᱵᱚᱸᱜᱟᱭᱟ᱾" ᱚᱱᱠᱟᱛᱮ ᱡᱟᱦᱳ 7-8 ᱵᱚᱨᱥᱚ ᱟᱹᱞᱤᱧ ᱢᱟᱹᱡᱷᱤᱭᱮᱱᱟ ᱞᱤᱧ, ᱵᱚᱸᱜᱟ ᱠᱮᱜᱼᱟ ᱞᱤᱧ, ᱧᱮᱞ ᱠᱮᱜᱼᱟ ᱞᱤᱧ ᱢᱟᱨᱟᱝ ᱵᱩᱨᱩᱣᱟᱜ ᱛᱤᱱᱟᱹᱜ ᱫᱟᱲᱮ ᱦᱮᱱᱟᱜᱼᱟ᱾ ᱩᱱ ᱡᱚᱦᱚᱜ ᱠᱷᱚᱱᱞᱤᱧ ᱵᱟᱲᱟᱭ ᱠᱮᱜᱼᱟ ᱡᱮ ᱢᱟᱨᱟᱝ ᱵᱩᱨᱩ ᱛᱤᱠᱤᱱᱟᱜ ᱛᱤᱱᱟᱹᱜ ᱫᱟᱲᱮ ᱦᱮᱱᱟᱜᱼᱟ᱾ ᱢᱟᱱᱮ ᱨᱚᱦᱚᱲ ᱠᱷᱩᱱᱴᱤ ᱡᱚᱠᱷᱚᱱ ᱵᱮᱨᱮᱫ ᱠᱟᱛᱮ ᱦᱤᱞᱟᱹᱣ ᱮᱱᱟ, ᱛᱟᱦᱚᱞᱮ ᱫᱟᱲᱮ ᱦᱮᱱᱟᱜᱼᱟ ᱪᱮ ᱵᱟᱝᱟ ᱵᱩᱡᱷᱟᱹᱣ ᱵᱤᱱ᱾ ᱱᱚᱣᱟ ᱫᱚ ᱱᱩᱱᱟᱹᱜ ᱦᱚᱲ ᱫᱷᱚᱨᱚᱢ ᱟᱠᱷᱲᱟ ᱛᱟᱞᱟ ᱨᱮ ᱫᱩᱲᱩᱵ ᱟᱠᱟᱱᱟ, ᱱᱚᱣᱟ ᱫᱚ ᱟᱹᱞᱤᱧ ᱢᱮᱫ ᱥᱟᱢᱟᱝ ᱨᱮᱞᱤᱧ ᱧᱮᱞᱮᱫᱼᱟ᱾ ᱱᱚᱜᱼᱚᱭ ᱚᱱᱟ ᱯᱚᱨᱮ ᱱᱟᱭᱠᱮ ᱫᱚᱞᱤᱧ ᱵᱟᱹᱜᱤ ᱠᱮᱜᱼᱟ᱾ ᱱᱟᱭᱠᱮ ᱦᱚᱸ ᱟᱹᱰᱤ ᱱᱤᱨᱵᱟᱨ ᱡᱤᱱᱤᱥ ᱠᱟᱱᱟ᱾ ᱦᱟᱴ ᱵᱟᱡᱟᱨ ᱫᱟᱬᱟᱱ ᱠᱚᱲᱟ ᱠᱟᱱᱟᱞᱤᱧ, ᱵᱟᱦᱨᱮ ᱨᱮ ᱫᱟᱜ ᱛᱮᱫ ᱠᱚᱦᱚᱸ ᱵᱟᱹᱵᱤᱱ ᱧᱩ ᱫᱟᱲᱮᱭᱟᱜᱼᱟ ᱚᱱᱟ ᱴᱟᱭᱤᱢ ᱨᱮ᱾ ᱛᱚ ᱚᱱᱟ ᱤᱫᱤ ᱠᱟᱛᱮ ᱢᱮᱛᱟ ᱠᱚ ᱠᱟᱹᱱᱟᱹᱧ, ᱢᱟᱹᱡᱷᱤ ᱫᱚᱧ ᱛᱟᱦᱮᱱ ᱜᱮᱭᱟ ᱵᱟᱹᱵᱩ, ᱱᱟᱭᱠᱮ ᱫᱚ ᱵᱟᱝ᱾ ᱤᱱᱟᱹ ᱢᱤᱫᱴᱟᱝ ᱥᱮᱬᱟ ᱡᱤᱱᱤᱥ ᱱᱟᱭᱠᱮᱭᱟᱜ᱾ ᱮᱱᱠᱷᱟᱱ ᱫᱚ ᱟᱢ ᱡᱚᱛᱚᱣᱟᱜ ᱟᱹᱛᱩ ᱫᱤᱥᱚᱢ ᱴᱷᱤᱠᱟᱢ ᱫᱚᱦᱚᱭᱟ᱾ ᱟᱨ ᱟᱢ ᱦᱟᱸᱰᱮ ᱱᱟᱰᱮ ᱵᱚᱞᱚ ᱥᱚᱫᱚᱜ ᱠᱷᱟᱱ ᱫᱚ ᱦᱟᱹᱱᱤᱭᱟᱜ ᱯᱩᱸᱜᱤ, ᱱᱟᱹᱭᱟᱜ ᱯᱩᱸᱜᱤ ᱧᱩᱭᱟ᱾ ᱦᱟᱹᱱᱤ ᱚᱲᱟᱜ ᱨᱮᱢ ᱧᱩ ᱠᱮᱜᱼᱟ, ᱱᱟᱹᱭ ᱚᱲᱟᱜ ᱨᱮᱢ ᱧᱩ ᱠᱮᱜᱼᱟ, ᱦᱟᱴ ᱵᱟᱡᱟᱨ ᱨᱮ ᱡᱚᱞ ᱪᱟᱴᱟ ᱥᱮᱛᱟ ᱞᱮᱠᱟᱢ, ᱦᱮᱸ, ᱦᱮᱸ᱾ ᱚᱱᱠᱟ ᱫᱚ ᱵᱟᱭ ᱴᱷᱤᱠᱟ᱾ ᱚᱱᱟ ᱫᱚ ᱵᱟᱭ ᱴᱷᱤᱠᱟ᱾ ᱟᱹᱰᱤ ᱱᱤᱨᱚᱲ ᱡᱤᱱᱤᱥ ᱠᱟᱱᱟ ᱱᱚᱣᱟ ᱫᱚ᱾ ᱱᱤᱨᱚᱲ᱾ ᱰᱟᱺᱜᱩᱣᱟᱹ ᱠᱩᱲᱤ ᱡᱟᱭᱜᱟ ᱨᱮᱦᱚᱸ ᱜᱟᱢᱟᱞ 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 ᱜᱟᱢᱟᱞ᱾ ᱱᱚᱣᱟ ᱠᱚᱫᱚ ᱵᱟᱝ ᱠᱟᱱᱟ ᱩᱪᱤᱛ᱾ ᱤᱭᱟᱹ ᱠᱚᱦᱚᱸ ᱩᱱᱠᱩ ᱱᱟᱭᱠᱮ ᱱᱟᱭᱠᱮ ᱫᱚ ᱚᱱᱟ ᱫᱚ ᱞᱟᱹᱭ ᱵᱟᱝ ᱠᱟᱱᱟ, ᱚᱱᱟ ᱫᱚ ᱢᱟᱹᱡᱷᱤ ᱫᱚ ᱠᱚᱢᱤᱴᱤ ᱞᱮᱱᱠᱷᱟᱱ ᱚᱱᱟ ᱫᱚ ᱛᱟᱭᱚᱢ ᱫᱚ ᱢᱟᱹᱡᱷᱤ ᱫᱚ ᱢᱟᱱᱮ 12-17 ᱠᱟᱱᱟ᱾ ᱦᱮᱸ, ᱤᱭᱟᱹ ᱞᱮᱠᱷᱟᱱ ᱠᱚᱢᱤᱴᱤ ᱞᱮᱱᱠᱷᱟᱱ ᱛᱟᱭᱚᱢ ᱫᱚ ᱟᱪᱪᱷᱟ᱾ ᱠᱚᱢᱤᱴᱤ ᱵᱮᱱᱟᱣ ᱞᱮᱱᱠᱷᱟᱱ ᱚᱱᱟ ᱠᱚᱫᱚ ᱡᱚᱛᱚ ᱟᱡ ᱛᱮᱜᱮ ᱠᱤᱥᱩᱱ ᱵᱟᱹᱵᱩ ᱛᱟᱹᱠᱤᱱ᱾